ᱟᱵᱚ ᱴᱮᱴ ᱵᱟᱨᱮᱛᱮ ᱵᱟᱹᱲᱛᱤ ᱵᱚᱱ ᱜᱟᱞᱚᱪ ᱞᱮᱜᱮ᱾ ᱟᱵᱚ ᱵᱟᱰᱟᱭᱟᱵᱚᱱ ᱠᱳᱞᱠᱟᱛᱟ ᱨᱮᱱᱟᱜ ᱮᱠᱥᱟᱭᱤᱰ ᱢᱳᱲ ᱨᱮ 2014 ᱨᱮ ᱴᱮᱴ ᱯᱟᱥ ᱟᱠᱟᱫ ᱪᱟᱹᱠᱨᱤ ᱯᱨᱟᱨᱛᱷᱤ ᱠᱚ ᱦᱩᱞᱥᱟᱹᱭ ᱠᱚ ᱥᱚᱫᱚᱨ ᱮᱫᱟ᱾ ᱟᱨ ᱱᱚᱣᱟ ᱦᱩᱞᱥᱟᱹᱭ ᱥᱚᱫᱚᱨ ᱤᱫᱤ ᱠᱟᱛᱮ ᱜᱮ ᱠᱤᱱᱛᱩ ᱚᱱᱟ ᱴᱚᱴᱷᱟ ᱦᱩᱞᱟᱹ ᱪᱟᱢᱠᱟᱣ ᱟᱠᱟᱱᱟ, ᱪᱟᱞᱟᱣ ᱟᱠᱟᱱᱟ ᱯᱩᱞᱤᱥᱤ ᱫᱷᱚᱨᱯᱟᱠᱚᱲ, ᱡᱟᱦᱟᱸᱛᱮ ᱠᱤᱪᱷᱤ ᱜᱟᱱ ᱴᱮᱴ ᱯᱨᱟᱨᱛᱷᱤ ᱠᱤᱱᱛᱩ ᱟᱹᱰᱤ ᱡᱟᱹᱥᱛᱤ ᱜᱷᱟᱹᱞ ᱟᱠᱟᱱᱟ ᱠᱚ, ᱦᱚᱲᱢᱚ ᱵᱟᱹᱲᱤᱡ ᱟᱠᱟᱱ ᱛᱟᱠᱚᱣᱟ, ᱩᱱᱠᱩ ᱩᱫᱽᱫᱷᱟᱨ ᱠᱟᱛᱮ ᱦᱚᱥᱯᱤᱴᱟᱞ ᱠᱚ ᱤᱫᱤ ᱟᱠᱟᱫ ᱠᱚᱣᱟ᱾ ᱟᱵᱟᱨ ᱠᱤᱪᱷᱤ ᱜᱟᱱ ᱪᱟᱹᱠᱨᱤ ᱯᱨᱟᱨᱛᱷᱤ ᱫᱚ ᱟᱴᱚᱠ ᱠᱟᱛᱮ ᱯᱨᱤᱡᱚᱱ ᱵᱷᱮᱱ ᱨᱮ ᱨᱟᱠᱟᱵ ᱠᱟᱛᱮ ᱩᱱᱠᱩ ᱠᱤᱱᱛᱩ ᱤᱫᱤ ᱟᱠᱟᱫ ᱠᱚᱣᱟ ᱠᱚ᱾ ᱟᱨ ᱱᱤᱛᱚᱜ ᱠᱤᱪᱷᱤ ᱜᱟᱱ ᱦᱟᱞᱚᱛ ᱥᱩᱫᱷᱟᱹᱨ ᱟᱠᱟᱱᱟ, ᱛᱚᱵᱮ ᱱᱚᱜᱼᱚᱭ ᱡᱟᱦᱟᱸ 2.5-3 ᱜᱷᱚᱱᱴᱟ ᱫᱷᱩᱨᱤᱭᱟᱹ ᱱᱚᱣᱟ ᱦᱩᱞᱥᱟᱹᱭ ᱪᱟᱞᱟᱣ ᱮᱱᱟ, ᱱᱚᱣᱟ ᱦᱩᱞᱥᱟᱹᱭ ᱫᱚ ᱯᱟᱞᱮ ᱠᱷᱟᱱ ᱠᱳᱞᱠᱟᱛᱟ ᱟᱨᱮ ᱧᱮᱞ ᱟᱠᱟᱫᱟ ᱥᱮ ᱵᱟᱝᱟ, ᱪᱮᱫᱟᱜ ᱥᱮ ᱟᱹᱰᱤ ᱡᱟᱹᱥᱛᱤ ᱪᱟᱹᱠᱨᱤ ᱯᱨᱟᱨᱛᱷᱤ ᱠᱚ ᱡᱟᱣᱨᱟ ᱠᱟᱛᱮ ᱠᱤᱱᱛᱩ ᱦᱩᱞᱥᱟᱹᱭ ᱠᱚ ᱥᱚᱫᱚᱨ ᱟᱠᱟᱫᱟ᱾ ᱩᱱᱠᱩ ᱯᱨᱤᱡᱚᱱ ᱵᱷᱮᱱ ᱥᱟᱢᱟᱝ ᱨᱮ ᱰᱟᱦᱟᱨ ᱨᱮ ᱜᱤᱛᱤᱡ ᱠᱟᱛᱮ ᱦᱚᱸᱠᱚ ᱦᱩᱞᱥᱟᱹᱭ ᱟᱠᱟᱫᱟ᱾ ᱟᱨ ᱚᱱᱟ ᱥᱟᱶᱛᱮ ᱯᱩᱞᱤᱥ ᱥᱟᱶᱛᱮ ᱪᱟᱞᱟᱣ ᱟᱠᱟᱱᱟ ᱫᱷᱚᱨᱯᱟᱠᱚᱲ᱾ ᱯᱩᱞᱤᱥ ᱩᱱᱠᱩ ᱠᱤᱪᱷᱩ ᱛᱮᱭ, ᱢᱮᱱᱫᱚ ᱟᱹᱰᱤ ᱠᱩᱨᱩᱢᱩᱴᱩ ᱠᱟᱛᱮ ᱨᱮᱦᱚᱸ ᱵᱟᱝ ᱠᱚ ᱟᱴᱚᱠ ᱫᱟᱲᱮ ᱟᱠᱟᱫ ᱠᱚᱣᱟ᱾ ᱟᱨ ᱚᱱᱟ ᱥᱟᱶᱛᱮ ᱛᱮᱦᱮᱧ ᱥᱮᱛᱟᱜ ᱵᱮᱲᱟ ᱜᱮ ᱴᱮᱴ ᱪᱟᱹᱠᱨᱤ ᱯᱨᱟᱨᱛᱷᱤ ᱠᱚ ᱦᱩᱰᱤᱧ ᱦᱩᱰᱤᱧ ᱫᱚᱞ ᱵᱮᱱᱟᱣ ᱠᱟᱛᱮ ᱡᱟᱣᱨᱟ ᱠᱚ ᱮᱛᱚᱦᱚᱵ ᱞᱮᱱ ᱛᱟᱦᱮᱱᱟ, ᱡᱟᱦᱟᱸ ᱨᱮᱱᱟᱜ ᱠᱷᱚᱵᱚᱨ ᱯᱩᱞᱤᱥ ᱴᱷᱮᱱ ᱡᱚᱫᱤᱭᱳ ᱞᱟᱦᱟ ᱠᱷᱚᱱ ᱛᱟᱦᱮᱸ ᱠᱟᱱᱟ, ᱛᱚᱵᱩᱣᱳ ᱠᱤᱱᱛᱩ ᱯᱩᱞᱤᱥ ᱪᱟᱹᱠᱨᱤ ᱯᱨᱟᱨᱛᱷᱤ ᱠᱚ ᱛᱮᱦᱮᱧ ᱵᱟᱝ ᱠᱚ ᱟᱴᱚᱠ ᱫᱟᱲᱮ ᱟᱠᱟᱫ ᱠᱚᱣᱟ᱾ ᱪᱟᱹᱠᱨᱤ ᱯᱨᱟᱨᱛᱷᱤ ᱠᱚᱣᱟᱜ ᱛᱮᱦᱮᱧ ᱢᱤᱫᱴᱟᱝ ᱜᱮ ᱫᱟᱹᱵᱤ, ᱦᱚᱭ ᱢᱨᱤᱛᱛᱩ ᱫᱤᱱ, ᱱᱚᱭ ᱱᱤᱭᱳᱜᱽ ᱫᱤᱱ, ᱱᱚᱝᱠᱟᱱᱟᱜ ᱥᱞᱳᱜᱟᱱ ᱟᱛᱮ ᱪᱟᱹᱠᱨᱤ ᱯᱨᱟᱨᱛᱷᱤ ᱠᱚ ᱰᱟᱦᱟᱨ ᱨᱮᱠᱚ ᱟᱬᱜᱚ ᱟᱠᱟᱱᱟ᱾ ᱟᱨ ᱱᱚᱣᱟ ᱥᱟᱶᱛᱮ ᱡᱟᱦᱟᱸ ᱯᱨᱟᱛᱷᱚᱢᱤᱠ ᱥᱤᱠᱠᱷᱟ ᱯᱚᱨᱥᱚᱫ ᱠᱷᱚᱱ 10 ᱱᱚᱵᱷᱮᱢᱵᱚᱨ ᱦᱤᱞᱳᱜ ᱴᱮᱴ ᱨᱮᱱᱟᱜ ᱟᱨᱦᱚᱸ ᱵᱤᱰᱟᱹᱣ ᱨᱮᱭᱟᱜ ᱵᱤᱜᱽᱜᱚᱯᱛᱤ ᱯᱨᱚᱠᱟᱥ ᱟᱠᱟᱱᱟ, ᱚᱱᱟ ᱤᱫᱤ ᱠᱟᱛᱮ ᱪᱟᱹᱠᱨᱤ ᱯᱨᱟᱨᱛᱷᱤ ᱠᱚᱣᱟᱜ ᱢᱮᱱ, ᱟᱠᱚ ᱟᱨ ᱵᱤᱰᱟᱹᱣ ᱵᱟᱝ ᱠᱚ ᱮᱢᱟ᱾ ᱛᱚᱵᱮ ᱱᱚᱣᱟ ᱤᱫᱤ ᱠᱟᱛᱮ ᱯᱨᱟᱛᱷᱚᱢᱤᱠ ᱥᱤᱠᱠᱷᱟ ᱯᱚᱨᱥᱚᱫ ᱨᱮᱱ ᱥᱚᱵᱷᱟᱯᱚᱛᱤ ᱞᱟᱹᱭ ᱟᱠᱟᱫᱟᱭ, ᱩᱱᱠᱩ ᱡᱟᱦᱟᱸ ᱠᱚ ᱢᱮᱱ ᱮᱫᱟ ᱡᱮ ᱟᱨ ᱵᱤᱰᱟᱹᱣ ᱵᱟᱝ ᱠᱚ ᱮᱢᱟ, ᱥᱚᱨᱟᱥᱚᱨᱤ ᱱᱤᱭᱳᱜᱽ ᱮᱢ ᱨᱮᱱᱟᱜ, ᱱᱚᱣᱟ ᱫᱚ ᱠᱤᱱᱛᱩ ᱱᱟᱡᱽᱡᱚ ᱵᱟᱝ ᱠᱟᱱᱟ, ᱱᱚᱣᱟ ᱫᱟᱹᱵᱤ ᱫᱚ ᱵᱟᱝ ᱢᱟᱱᱟᱣ ᱦᱟᱛᱟᱣ ᱜᱟᱱᱚᱜᱼᱟ᱾ ᱛᱚᱵᱮ ᱪᱟᱹᱠᱨᱤ ᱯᱨᱟᱨᱛᱷᱤ ᱠᱚᱣᱟᱜ ᱢᱮᱱ ᱡᱮ ᱟᱠᱚ 2014 ᱨᱮ ᱴᱮᱴ ᱠᱚ ᱯᱟᱥ ᱟᱠᱟᱫᱟ ᱟᱨ ᱤᱱᱟᱹ ᱛᱟᱭᱚᱢ ᱵᱟᱨ ᱫᱷᱟᱣ ᱤᱱᱴᱟᱨᱵᱷᱤᱭᱩ ᱠᱚ ᱮᱢ ᱟᱠᱟᱫᱟ, ᱟᱨ ᱚᱱᱟ ᱠᱷᱟᱹᱛᱤᱨ ᱟᱠᱚ ᱱᱤᱛᱚᱜ ᱟᱨ ᱡᱟᱦᱟᱸ ᱞᱮᱠᱟᱱ ᱮᱠᱡᱟᱢ ᱵᱟᱝ ᱠᱚ ᱮᱢᱟ, ᱟᱠᱚ ᱥᱚᱨᱟᱥᱚᱨᱤ ᱱᱤᱭᱳᱜᱽ ᱮᱢ ᱦᱩᱭᱩᱜ ᱛᱟᱠᱚᱣᱟ, ᱟᱨ ᱵᱟᱝᱠᱷᱟᱱ 10 ᱰᱤᱥᱮᱢᱵᱚᱨ ᱦᱤᱞᱳᱜ ᱡᱟᱦᱟᱸ ᱵᱤᱰᱟᱹᱣ ᱢᱮᱱᱟᱜ ᱟᱠᱟᱫᱟ ᱴᱮᱴ ᱨᱮᱱᱟᱜ, ᱚᱱᱟ ᱩᱱᱠᱩ ᱵᱟᱝ ᱠᱚ ᱦᱩᱭ ᱦᱚᱪᱚᱣᱟᱜᱼᱟ᱾ ᱯᱩᱞᱤᱥ ᱵᱟᱦᱤᱱᱤ ᱚᱸᱰᱮ ᱥᱮᱴᱮᱨ ᱟᱠᱟᱱᱟ ᱠᱚ᱾ ᱦᱟᱞᱚᱛ ᱠᱤᱪᱷᱤ ᱜᱟᱱ ᱥᱩᱫᱷᱟᱹᱨ ᱟᱠᱟᱱᱟ᱾ ᱟᱹᱰᱤ ᱟᱭᱢᱟ ᱴᱮᱴ ᱪᱟᱹᱠᱨᱤ ᱯᱨᱟᱨᱛᱷᱤ ᱠᱚ ᱡᱟᱦᱟᱸᱭ ᱠᱚ ᱦᱩᱞᱥᱟᱹᱭᱮᱫ ᱛᱟᱦᱮᱱᱟ, ᱩᱱᱠᱩ ᱠᱚ ᱟᱴᱚᱠ ᱠᱟᱛᱮ ᱠᱚ ᱤᱫᱤ ᱟᱠᱟᱫ ᱠᱚᱣᱟ ᱟᱨ ᱠᱤᱪᱷᱤ ᱜᱟᱱ ᱪᱟᱹᱠᱨᱤ ᱯᱨᱟᱨᱛᱷᱤ ᱚᱸᱰᱮ ᱠᱷᱚᱱ ᱠᱚ ᱥᱟᱦᱟ ᱟᱠᱟᱫ ᱠᱚᱣᱟ᱾ ᱛᱚᱵᱮ ᱯᱩᱨᱟᱹᱯᱩᱨᱤ ᱱᱤᱛᱚᱜ ᱦᱚᱸ ᱦᱟᱞᱚᱛ ᱫᱚ ᱵᱟᱝ ᱥᱩᱫᱷᱟᱹᱨ ᱟᱠᱟᱱ ᱜᱮᱭᱟ᱾ ᱟᱨ ᱱᱤᱛᱚᱜ ᱱᱚᱣᱟ ᱠᱷᱚᱵᱚᱨ ᱵᱟᱵᱚᱫ ᱛᱮᱜᱮ ᱵᱤᱥᱱᱟᱹᱣ ᱥᱟᱺᱦᱤᱡ ᱵᱚᱱ ᱜᱟᱞᱚᱪᱟ᱾ ᱚᱱᱟ ᱠᱷᱟᱹᱛᱤᱨ ᱱᱤᱛᱚᱜ ᱤᱧ ᱥᱟᱞᱟᱜ ᱯᱷᱳᱱ ᱠᱚᱞ ᱨᱮ ᱡᱚᱯᱲᱟᱣ ᱢᱮᱱᱟᱭᱟ ᱦᱚᱵᱤᱵᱽᱯᱩᱨ ᱨᱮᱱ ᱮᱢᱮᱞᱮ ᱡᱩᱭᱮᱞ ᱢᱩᱨᱢᱩ᱾ ᱜᱚᱢᱠᱮ, ᱡᱚᱦᱟᱨ ᱜᱮ᱾ ᱡᱚᱦᱟᱨ ᱜᱮ, ᱥᱟᱹᱜᱩᱱ ᱡᱚᱦᱟᱨ᱾ ᱦᱚᱸ, ᱡᱚᱦᱟᱨ ᱜᱮ᱾ ᱛᱮᱦᱮᱧ ᱧᱮᱞᱮᱜᱼᱟ ᱵᱤᱱ ᱡᱮ ᱮᱠᱥᱟᱭᱤᱰ ᱢᱳᱲ ᱨᱮ 2014 ᱨᱮ ᱡᱟᱦᱟᱸᱭ ᱯᱨᱟᱨᱛᱷᱤ ᱠᱚ ᱴᱮᱴ ᱠᱚ ᱯᱟᱥ ᱟᱠᱟᱫᱟ, ᱩᱱᱠᱩ ᱠᱚ ᱦᱩᱞᱥᱟᱹᱭ ᱠᱚ ᱥᱚᱫᱚᱨ ᱮᱫᱟ, ᱩᱱᱠᱩᱣᱟᱜ ᱫᱟᱹᱵᱤ ᱡᱮ ᱩᱱᱠᱩ ᱱᱤᱭᱳᱜᱽ ᱮᱢ ᱦᱩᱭᱩᱜᱼᱟ᱾ ᱟᱨ ᱛᱮᱦᱮᱧ ᱟᱹᱰᱤ ᱡᱟᱹᱥᱛᱤ ᱫᱷᱚᱨᱯᱟᱠᱚᱲ ᱦᱩᱭ ᱟᱠᱟᱱᱟ᱾ 3 ᱜᱷᱚᱱᱴᱟ ᱫᱷᱚᱨᱮ ᱯᱨᱟᱭ ᱱᱚᱣᱟ ᱦᱩᱞᱥᱟᱹᱭ ᱪᱟᱞᱟᱜ ᱠᱟᱱ ᱜᱮᱭᱟ, ᱱᱤᱛᱚᱜ ᱦᱚᱸ ᱦᱟᱞᱚᱛ ᱵᱟᱝ ᱥᱩᱫᱷᱟᱹᱨ ᱟᱠᱟᱱᱟ᱾ ᱠᱤᱪᱷᱤ ᱜᱟᱱ ᱪᱟᱹᱠᱨᱤ ᱯᱨᱟᱨᱛᱷᱤ ᱯᱩᱞᱤᱥ ᱟᱴᱚᱠ ᱠᱟᱛᱮ ᱠᱚ ᱤᱫᱤ ᱟᱠᱟᱫ ᱠᱚᱣᱟ, ᱟᱨ ᱠᱤᱪᱷᱤ ᱜᱟᱱ ᱪᱟᱹᱠᱨᱤ ᱯᱨᱟᱨᱛᱷᱤ ᱚᱸᱰᱮ ᱮᱠᱷᱚᱱᱳ ᱠᱚ ᱫᱩᱲᱩᱵ ᱟᱠᱟᱱ ᱜᱮᱭᱟ᱾ ᱩᱱᱠᱩᱣᱟᱜ ᱢᱤᱫᱴᱟᱝ ᱜᱮ ᱫᱟᱹᱵᱤ ᱡᱮ ᱦᱚᱭ ᱱᱤᱭᱳᱜᱽ ᱠᱚ ᱮᱢᱟ ᱠᱚᱢᱟ, ᱟᱨ ᱵᱟᱝᱠᱷᱟᱱ ᱟᱠᱚ ᱢᱟᱱᱮ ᱜᱩᱡᱩᱜ ᱠᱚ ᱠᱷᱚᱡᱽ ᱠᱟᱱᱟ, ᱦᱚᱭ ᱢᱨᱤᱛᱛᱩ ᱫᱟᱣ ᱟᱨ ᱱᱟ ᱦᱚᱭ ᱱᱤᱭᱳᱜᱽ ᱫᱟᱣ, ᱱᱚᱝᱠᱟᱱᱟᱜ ᱢᱤᱫᱴᱟᱝ ᱥᱞᱳᱜᱟᱱ ᱠᱚ ᱮᱢ ᱮᱫᱟ᱾ ᱟᱨ ᱱᱚᱣᱟ ᱤᱫᱤ ᱠᱟᱛᱮ ᱯᱨᱟᱛᱷᱚᱢᱤᱠ ᱥᱤᱠᱠᱷᱟ ᱯᱚᱨᱥᱚᱫᱮ ᱢᱮᱱ ᱮᱫᱟ ᱡᱮ 10 ᱰᱤᱥᱮᱢᱵᱚᱨ ᱦᱤᱞᱳᱜ ᱡᱟᱦᱟᱸ ᱥᱟᱱᱟᱢ ᱦᱚᱲ ᱱᱤᱠᱟᱹᱧ ᱠᱷᱚᱡᱚᱜ ᱠᱟᱱᱟ, ᱴᱮᱠᱱᱤᱠᱮᱞ ᱮᱴᱠᱮᱴᱚᱬᱮ ᱠᱷᱟᱹᱛᱤᱨ ᱛᱮ ᱯᱷᱳᱱ ᱠᱚᱞ ᱠᱟᱴᱟᱣ ᱮᱱᱟ᱾ ᱛᱚᱵᱮ ᱟᱵᱚ ᱧᱮᱞᱮᱜᱼᱟ ᱵᱚᱱ ᱱᱤᱭᱟᱹ ᱜᱷᱟᱹᱲᱤᱡ ᱠᱤᱱᱛᱩ ᱠᱳᱞᱠᱟᱛᱟ ᱨᱮᱱᱟᱜ ᱨᱟᱡᱽᱰᱟᱦᱟᱨ ᱯᱩᱨᱟᱹ ᱠᱤᱱᱛᱩ ᱚᱥᱟᱱᱛᱚ ᱟᱠᱟᱱᱟ᱾ 2014 ᱨᱮᱱ ᱴᱮᱴ ᱪᱟᱹᱠᱨᱤ ᱯᱨᱟᱨᱛᱷᱤ ᱠᱚ ᱰᱟᱦᱟᱨ ᱨᱮ ᱟᱬᱜᱚ ᱠᱟᱛᱮ ᱠᱚ ᱦᱩᱞᱥᱟᱹᱭᱮᱫᱟ᱾ ᱟᱨ ᱱᱤᱛᱚᱜ ᱱᱚᱣᱟ ᱤᱫᱤ ᱠᱟᱛᱮ ᱜᱮᱵᱚᱱ ᱜᱟᱞᱢᱟᱨᱟᱣ ᱞᱮᱜᱮ ᱦᱚᱵᱤᱵᱽᱯᱩᱨ ᱨᱮᱱ ᱮᱢᱮᱞᱮ ᱡᱩᱭᱮᱞ ᱢᱩᱨᱢᱩ ᱥᱟᱶᱛᱮ᱾ ᱜᱚᱢᱠᱮ, ᱱᱤᱛᱚᱜ ᱡᱟᱦᱟᱸ ᱧᱮᱞᱚᱜ ᱠᱟᱱᱟ ᱡᱮ 2014 ᱨᱮᱱ ᱴᱮᱴ ᱯᱨᱟᱨᱛᱷᱤ ᱠᱚ ᱦᱩᱞᱥᱟᱹᱭ ᱠᱚ ᱥᱚᱫᱚᱨ ᱮᱫᱟ, ᱱᱚᱣᱟ ᱤᱫᱤ ᱠᱟᱛᱮ ᱪᱮᱫ ᱵᱤᱱ ᱞᱟᱹᱭᱟ? ᱱᱤᱭᱟᱹ ᱜᱮ ᱟᱹᱞᱤᱧ ᱥᱚᱫᱚᱨᱮᱫ ᱠᱟᱱᱟ ᱡᱮ ᱟᱹᱰᱤ ᱫᱩᱠ ᱨᱮᱭᱟᱜ ᱠᱟᱛᱷᱟ ᱠᱟᱱ ᱜᱮᱭᱟ᱾ ᱛᱮᱦᱮᱧ ᱟᱵᱚ ᱥᱟᱱᱟᱢ ᱦᱚᱲ ᱢᱤᱫᱴᱮᱡ ᱟᱥᱟ ᱱᱤᱭᱮ ᱠᱚ ᱚᱞᱚᱜ ᱯᱟᱲᱦᱟᱜ ᱠᱟᱱᱟ᱾ ᱛᱮᱦᱮᱧ ᱫᱚ ᱚᱞ ᱯᱟᱲᱦᱟᱣ ᱞᱟᱹᱜᱤᱫ ᱛᱮᱦᱮᱧ ᱵᱚᱦᱚᱜ ᱨᱮ ᱵᱩᱫᱽᱫᱷᱤ ᱥᱩᱥᱟᱹᱨ ᱞᱟᱹᱜᱤᱫ ᱜᱚᱜᱚ ᱵᱟᱵᱟ ᱱᱟᱞᱦᱟ ᱛᱩᱢᱟᱹᱞ ᱠᱟᱛᱮ, ᱴᱟᱠᱟ ᱯᱚᱭᱥᱟ ᱨᱳᱡᱽᱜᱟᱨ ᱠᱟᱛᱮ, ᱛᱮᱦᱮᱧ ᱚᱞᱚᱜ ᱯᱟᱲᱦᱟᱜ ᱠᱚ ᱪᱮᱫ ᱠᱟᱛᱮ, ᱛᱮᱦᱮᱧ ᱵᱷᱟᱜᱤ ᱪᱷᱟᱛᱨᱚ ᱦᱩᱭ ᱠᱟᱛᱮ, ᱛᱮᱦᱮᱧ ᱩᱱᱠᱩ ᱯᱚᱨᱤᱠᱠᱷᱟ 2014 ᱥᱟᱞ ᱨᱮ ᱡᱟᱦᱟᱸ ᱴᱮᱴ ᱯᱚᱨᱤᱠᱠᱷᱟ ᱨᱮᱠᱚ ᱯᱟᱥ ᱠᱟᱜᱼᱟ, ᱢᱮᱱᱠᱷᱟᱱ ᱛᱮᱦᱮᱧ ᱩᱱᱠᱩ ᱵᱟᱠᱚ ᱱᱤᱭᱳᱜᱮᱫ ᱠᱚ ᱠᱟᱱᱟ᱾ ᱛᱮᱦᱮᱧ ᱩᱱᱠᱩ ᱟᱠᱚᱣᱟᱜ ᱦᱚᱠ ᱟᱹᱭᱫᱟᱹᱨ ᱧᱟᱢ ᱞᱟᱹᱜᱤᱫ ᱟᱠᱚ ᱚᱱᱟ ᱠᱚ ᱠᱷᱚᱡᱽ ᱠᱟᱱᱟ᱾ ᱛᱮᱦᱮᱧ ᱵᱷᱟᱨᱚᱛ ᱫᱤᱥᱚᱢ ᱨᱮ ᱟᱱᱫᱳᱞᱚᱱ ᱨᱮᱭᱟᱜ ᱟᱹᱱ ᱢᱮᱱᱟᱜᱼᱟ, ᱜᱚᱱᱚᱛᱚᱱᱛᱨᱚ ᱵᱷᱟᱵᱮ ᱛᱮ ᱛᱮᱦᱮᱧ ᱟᱹᱱ ᱵᱮᱱᱟᱣ ᱠᱟᱱᱟ᱾ ᱚᱱᱟ ᱠᱷᱟᱹᱛᱤᱨ ᱠᱟᱨᱚᱱᱟᱜ ᱛᱮ ᱛᱮᱦᱮᱧ ᱠᱚᱢᱤᱴᱤ ᱠᱚ ᱵᱮᱱᱟᱣ ᱠᱟᱱᱟ᱾ ᱟᱨ ᱚᱱᱟ ᱠᱷᱟᱹᱛᱤᱨ ᱠᱟᱨᱚᱱᱟᱜ ᱛᱮ ᱛᱮᱦᱮᱧ ᱩᱱᱠᱩ 2014 ᱥᱟᱞ ᱨᱮ ᱡᱟᱦᱟᱸᱭ ᱴᱮᱴ ᱯᱚᱨᱤᱠᱠᱷᱟ ᱠᱚ ᱮᱢ ᱠᱮᱫ, ᱚᱱᱟ ᱨᱮᱠᱚ ᱯᱟᱥ ᱠᱟᱫᱟ᱾ ᱩᱱᱠᱩ ᱟᱠᱚᱣᱟᱜ ᱦᱚᱠ ᱟᱹᱭᱫᱟᱹᱨ ᱩᱱᱠᱩ ᱠᱚ ᱠᱷᱚᱡᱽ ᱠᱟᱱᱟ᱾ ᱟᱨ ᱩᱱᱠᱩ ᱫᱚ ᱛᱮᱦᱮᱧ ᱦᱩᱞᱥᱟᱹᱭ ᱨᱮ ᱦᱮᱱᱟᱜ ᱠᱚᱣᱟ᱾ ᱩᱱᱠᱩ ᱟᱠᱚᱣᱟᱜ ᱠᱟᱛᱷᱟ ᱠᱚ ᱡᱟᱹᱦᱤᱨ ᱫᱟ, ᱞᱟᱹᱭ ᱠᱟᱹᱢᱤ ᱫᱟᱠᱚ ᱡᱮ ᱟᱞᱮ ᱮᱢᱟᱣᱟᱞᱮ ᱢᱮ᱾ ᱥᱟᱹᱨᱤᱭᱟᱜ ᱠᱟᱱ ᱜᱮᱭᱟ, ᱩᱱᱠᱩ ᱫᱚ ᱮᱢᱟᱣᱟᱠᱚ ᱛᱮᱜᱮ ᱡᱟᱹᱨᱩᱲ ᱠᱟᱱᱟ᱾ ᱢᱮᱱᱠᱷᱟᱱ ᱱᱩᱭ ᱥᱚᱨᱠᱟᱨ ᱫᱚ ᱵᱟᱝ ᱫᱚ ᱢᱮᱫ ᱢᱮᱱᱟᱜ ᱛᱟᱭ, ᱵᱟᱝ ᱫᱚ ᱵᱟᱹᱱᱩᱜ ᱛᱟᱭ, ᱵᱟᱝ ᱫᱚ ᱱᱩᱠᱩ ᱠᱚ ᱧᱮᱞᱮᱫ ᱠᱚᱣᱟᱭ, ᱵᱟᱝ ᱫᱚ ᱵᱟᱭ ᱧᱮᱞ ᱧᱟᱢᱮᱫ ᱠᱚ ᱠᱟᱱ᱾ ᱩᱱᱤ ᱫᱚ ᱵᱟᱭ ᱵᱩᱡᱽ ᱮᱫᱟ᱾ ᱛᱟᱭ ᱩᱱᱤ ᱫᱚ ᱪᱮᱫ ᱱᱩᱠᱩ ᱠᱚ ᱡᱟᱦᱟᱸᱭ ᱛᱮᱦᱮᱧ ᱠᱚ ᱴᱮᱴ ᱠᱚ ᱯᱟᱥ ᱠᱟᱜ 2014 ᱥᱟᱞ ᱨᱮ, ᱱᱩᱠᱩ ᱫᱚ ᱪᱟᱹᱠᱨᱤ ᱮᱢᱚᱜ ᱵᱟᱝ ᱜᱟᱱᱚᱜ ᱠᱟᱱᱟ ᱥᱮ ᱪᱮᱫ ᱮ ᱢᱮᱱ ᱦᱚᱪᱚᱭᱮᱫᱟ? ᱱᱩᱭ ᱥᱚᱨᱠᱟᱨ ᱫᱚ ᱤᱧ ᱫᱷᱤᱠᱠᱟᱨᱤᱧ ᱡᱟᱱᱟᱣᱟᱭ ᱠᱟᱱᱟ᱾ ᱢᱮᱱᱠᱷᱟᱱ ᱡᱟᱦᱟᱸᱭ ᱱᱩᱠᱩ ᱜᱤᱫᱽᱨᱟᱹ, ᱱᱩᱠᱩ ᱮᱵᱚᱝ ᱪᱷᱟᱛᱨᱚ ᱪᱷᱟᱛᱨᱤ ᱡᱟᱦᱟᱸᱭ ᱛᱮᱦᱮᱧ ᱱᱩᱠᱩ ᱠᱚ ᱛᱟᱦᱮᱸ ᱠᱟᱱᱟ ᱮᱵᱚᱝ ᱱᱩᱠᱩ ᱚᱞᱚᱜ ᱯᱟᱲᱦᱟᱜ ᱠᱚ ᱪᱮᱫ ᱟᱠᱟᱫᱟ, ᱟᱠᱚᱣᱟᱜ ᱢᱚᱞᱚᱝ ᱫᱟᱜ ᱞᱚᱞᱚ ᱠᱟᱛᱮ ᱛᱮᱦᱮᱧ ᱠᱚ ᱚᱞ ᱯᱟᱲᱦᱟᱣ ᱠᱟᱱᱟ ᱟᱨ ᱛᱮᱦᱮᱧ ᱠᱚ ᱯᱚᱨᱤᱠᱠᱷᱟ ᱨᱮᱠᱚ ᱯᱟᱥ ᱠᱟᱱᱟ᱾ ᱯᱟᱥ ᱠᱟᱛᱮ ᱨᱮ ᱛᱮᱦᱮᱧ ᱱᱩᱠᱩ ᱪᱟᱹᱠᱨᱤ ᱵᱟᱠᱚ ᱧᱟᱢᱟ, ᱱᱚᱣᱟ ᱫᱚ ᱚᱠᱟ ᱞᱮᱠᱟᱱ ᱠᱟᱛᱷᱟ ᱠᱟᱱᱟ? ᱛᱟᱦᱞᱮ ᱵᱷᱟᱨᱚᱛ ᱫᱤᱥᱚᱢ ᱨᱮ ᱥᱩᱫᱷᱩ ᱜᱚᱴᱟ ᱡᱟᱭᱜᱟ ᱨᱮᱜᱮ ᱵᱤᱪᱟᱹᱨ ᱢᱮᱱᱟᱜᱼᱟ, ᱟᱵᱚ ᱱᱚᱰᱮ ᱜᱮ ᱵᱤᱪᱟᱹᱨ ᱵᱟᱹᱱᱩᱜᱼᱟ, ᱳᱭᱮᱥᱴ ᱵᱮᱝᱜᱚᱞ ᱨᱮ ᱵᱤᱪᱟᱹᱨ ᱵᱟᱹᱱᱩᱜᱼᱟ᱾ ᱛᱟᱦᱞᱮ ᱱᱩᱭ ᱢᱚᱢᱚᱛᱟ ᱫᱚ ᱪᱮᱫ ᱪᱮᱠᱟᱭᱮᱫᱟ? ᱵᱟᱝ ᱢᱮᱫ ᱵᱟᱹᱱᱩᱜ ᱛᱟᱭᱟ, ᱥᱮ ᱞᱩᱛᱩᱨ ᱵᱟᱹᱱᱩᱜ ᱛᱟᱭᱟ, ᱥᱮ ᱵᱟᱭ ᱵᱩᱡᱽ ᱫᱟ, ᱥᱮ ᱦᱚᱲ ᱠᱷᱟᱹᱞᱤ ᱮᱲᱮ ᱠᱚᱣᱟ? ᱮᱲᱮᱭᱟᱜ ᱜᱮ ᱨᱟᱡᱽᱱᱤᱛᱤᱭᱟ᱾ ᱱᱩᱠᱩ ᱫᱚ ᱦᱚᱲ ᱠᱚ ᱮᱲᱮ ᱞᱚᱠᱚᱭᱮᱫ ᱠᱚᱣᱟ᱾ ᱪᱟᱹᱠᱨᱤ ᱦᱚᱸ ᱢᱤᱫ ᱥᱮᱫ ᱛᱮᱵᱚᱱ ᱧᱮᱞ ᱮᱫᱟ ᱠᱚ ᱠᱩᱢᱵᱽᱲᱩᱭ ᱫᱟᱠᱚ, ᱜᱟᱹᱭ ᱰᱟᱝᱨᱟ ᱦᱚᱸᱠᱚ ᱠᱩᱢᱵᱽᱲᱩᱭᱮᱫ ᱠᱚᱣᱟ, ᱚᱱᱠᱟᱱ ᱠᱚᱦᱚᱸ ᱠᱚ ᱧᱟᱢᱚᱜᱚᱜ ᱠᱟᱱᱟ᱾ ᱟᱨ ᱚᱱᱟ ᱠᱚ ᱴᱟᱠᱟ ᱠᱚ ᱫᱚᱦᱚ ᱠᱟᱜ ᱠᱟᱱᱟ᱾ ᱱᱚᱣᱟ ᱦᱩᱭ ᱫᱟᱲᱮᱭᱟᱜ ᱠᱟᱱᱟ ᱡᱮ ᱱᱩᱠᱩ ᱴᱮᱴ ᱯᱚᱨᱤᱠᱠᱷᱟ ᱨᱮ ᱛᱮᱦᱮᱧ ᱠᱚ ᱯᱟᱥ ᱫᱟ 2014 ᱥᱟᱞ ᱨᱮ, ᱱᱩᱠᱩ ᱫᱚ ᱪᱮᱫ ᱵᱟᱭ ᱮᱢᱟ ᱠᱚᱣᱟ? ᱱᱩᱠᱩ ᱠᱚ ᱧᱟᱢᱟ, ᱱᱩᱠᱩ ᱠᱚ ᱟᱱᱫᱳᱞᱚᱱᱟ᱾ ᱟᱨ ᱡᱟᱦᱟᱸ ᱱᱩᱠᱩᱣᱟᱜ ᱛᱮᱦᱮᱧ ᱠᱚ ᱦᱩᱞᱥᱟᱹᱭᱮᱫ ᱠᱟᱱ, ᱡᱟᱦᱟᱸ ᱫᱚ ᱜᱟᱹᱰᱤ ᱞᱟᱜᱟ ᱨᱮᱠᱚ ᱥᱚᱜᱮᱜ ᱠᱟᱱ, ᱛᱮᱦᱮᱧ ᱡᱩᱫᱤ ᱡᱟᱦᱟᱸ ᱞᱮᱠᱟ ᱦᱩᱭ ᱞᱮᱱᱠᱷᱟᱱ, ᱛᱮᱦᱮᱧ ᱧᱮᱞ ᱠᱚᱢ ᱦᱟᱡᱟᱨ ᱦᱟᱡᱟᱨ ᱦᱚᱲ ᱛᱮᱦᱮᱧ ᱠᱚ ᱩᱰᱩᱠ ᱠᱟᱛᱮ ᱩᱱᱤ ᱥᱯᱤᱠᱟᱨ ᱠᱚ ᱪᱟᱞᱟᱣ ᱮᱱᱟ, ᱟᱱᱫᱳᱞᱚᱱᱮᱭᱟ ᱠᱚ, ᱩᱱᱤ ᱟᱭᱟᱜ ᱦᱚᱠ ᱟᱹᱭᱫᱟᱹᱨ ᱡᱚᱛᱚᱠᱷᱚᱱ ᱯᱚᱨᱡᱚᱱᱛᱚ ᱵᱟᱠᱚ ᱧᱟᱢᱟ, ᱛᱚᱛᱚᱠᱷᱚᱱ ᱯᱚᱨᱡᱚᱱᱛᱚ ᱩᱱᱠᱩ ᱟᱱᱫᱳᱞᱚᱱ ᱨᱮᱠᱚ ᱛᱟᱦᱮᱱᱟ ᱠᱚ᱾ ᱱᱚᱝᱠᱟᱱᱟᱜ ᱢᱤᱫᱴᱤᱡ ᱟᱵᱚ ᱵᱟᱲᱟᱭᱟ ᱡᱮ ᱛᱤᱱᱟᱹᱜ ᱫᱤᱱ ᱠᱷᱚᱱ ᱛᱮᱦᱮᱧ ᱯᱩᱡᱟᱹ ᱯᱟᱴ ᱪᱟᱞᱟᱣᱱᱟ, ᱮᱱᱦᱚᱸ ᱛᱮᱦᱮᱧ ᱫᱷᱚᱨᱱᱟ ᱨᱮ, ᱫᱷᱚᱨᱱᱟ ᱢᱚᱧᱪᱚ ᱨᱮ ᱛᱮᱦᱮᱧ ᱢᱮᱱᱟᱜ ᱠᱚᱣᱟ, ᱩᱱᱠᱩ ᱠᱚ ᱚᱸᱰᱮ ᱢᱮᱱᱟᱜ ᱠᱚᱣᱟ᱾ 600 ᱫᱤᱱ ᱯᱟᱨᱚᱢᱚᱜ ᱠᱟᱱᱟ, ᱮᱱᱦᱚᱸ ᱩᱱᱠᱩ ᱚᱸᱰᱮ ᱦᱮᱱᱟᱜ ᱠᱚᱣᱟ᱾ ᱛᱟᱦᱞᱮ ᱛᱮᱦᱮᱧ ᱩᱱᱠᱩ ᱟᱠᱚᱣᱟᱜ ᱦᱚᱠ ᱟᱹᱭᱫᱟᱹᱨ ᱧᱟᱢ ᱞᱟᱹᱜᱤᱫ ᱛᱮᱦᱮᱧ ᱟᱠᱚᱨᱮᱱ ᱜᱤᱫᱽᱨᱟᱹ ᱯᱤᱫᱽᱨᱟᱹ ᱢᱮᱱᱟᱜ ᱠᱚᱣᱟ, ᱚᱲᱟᱜ ᱫᱩᱣᱟᱹᱨ ᱢᱮᱱᱟᱜᱼᱟ, ᱜᱚᱜᱚ ᱵᱟᱵᱟ ᱢᱮᱱᱟᱜ ᱠᱚᱣᱟ᱾ ᱛᱮᱦᱮᱧ ᱯᱩᱡᱟᱹ ᱯᱟᱴ ᱪᱟᱞᱟᱣᱱᱟ, ᱚᱱᱟ ᱥᱟᱶ ᱥᱟᱶᱛᱮ ᱢᱮᱞᱟ ᱯᱚᱨᱚᱵᱽ ᱪᱟᱞᱟᱣᱱᱟ, ᱮᱱᱦᱚᱸ ᱫᱩᱲᱩᱵ ᱢᱮᱱᱟᱜ ᱠᱚᱣᱟ᱾ ᱟᱨ ᱛᱮᱦᱮᱧ ᱥᱚᱨᱠᱟᱨ ᱫᱚ ᱛᱮᱦᱮᱧ ᱡᱟᱦᱟᱸᱭ ᱯᱚᱥᱪᱤᱢ ᱵᱚᱝᱜᱚ ᱥᱚᱨᱠᱟᱨ ᱫᱚ ᱩᱱᱤ ᱫᱚ ᱢᱮᱫ ᱵᱟᱹᱱᱩᱜ ᱛᱟᱭᱟ, ᱥᱮ ᱞᱩᱛᱩᱨ ᱵᱟᱹᱱᱩᱜ ᱛᱟᱭᱟ, ᱥᱮ ᱩᱱᱤ ᱫᱚ ᱡᱤᱣᱤ ᱞᱮᱠᱟᱭ ᱛᱷᱤᱨ ᱠᱚᱜᱼᱟ? ᱱᱚᱰᱮ ᱜᱚᱢᱠᱮ ᱟᱨ ᱢᱤᱫᱴᱟᱝ ᱠᱩᱠᱞᱤ, ᱯᱨᱟᱛᱷᱚᱢᱤᱠ ᱥᱤᱠᱠᱷᱟ ᱯᱚᱨᱥᱚᱫ ᱯᱟᱦᱴᱟ ᱠᱷᱚᱱ ᱠᱤᱱᱛᱩ ᱞᱟᱹᱭ ᱮᱫᱟ ᱠᱚ ᱡᱮ ᱱᱚᱜᱼᱚᱭ ᱡᱟᱦᱟᱸ ᱴᱮᱴ ᱨᱮᱱᱟᱜ ᱟᱱᱫᱳᱞᱚᱱ ᱢᱮᱱᱟᱜ ᱟᱠᱟᱫᱟ, ᱱᱚᱣᱟ ᱨᱮ ᱠᱤᱱᱛᱩ ᱵᱤᱨᱳᱫᱷᱤ ᱨᱟᱡᱽᱱᱳᱭᱛᱤᱠ ᱫᱚᱞ ᱠᱚᱣᱟᱜ ᱢᱚᱫᱚᱛ ᱢᱮᱱᱟᱜ ᱟᱠᱟᱫᱟ, ᱱᱚᱣᱟ ᱤᱫᱤ ᱠᱟᱛᱮ ᱟᱹᱵᱤᱱᱟᱜ ᱪᱮᱫ ᱵᱚᱠᱛᱚᱵᱵᱚ? ᱥᱟᱹᱨᱤ ᱠᱟᱛᱷᱟᱧ ᱞᱟᱹᱭᱟ, ᱩᱱᱤ ᱜᱮ ᱵᱟᱹᱲᱤᱡ ᱦᱚᱲᱮ ᱦᱩᱭᱩᱜ ᱠᱟᱱᱟ᱾ ᱤᱧ ᱥᱟᱹᱨᱤ ᱠᱟᱛᱷᱟᱧ ᱞᱟᱹᱭ ᱞᱮᱠᱷᱟᱱ ᱤᱧ ᱫᱚ ᱩᱱᱤ ᱫᱩᱥᱤ ᱦᱚᱲᱤᱧ ᱦᱩᱭᱩᱜ ᱠᱟᱱᱟ᱾ ᱤᱧ ᱫᱚ ᱥᱟᱹᱨᱤ ᱠᱟᱛᱷᱟ ᱞᱟᱹᱭ ᱛᱮ ᱤᱧ ᱫᱚ ᱡᱚᱱᱚᱜᱚᱱ ᱵᱷᱳᱴ ᱠᱚ ᱮᱢ ᱠᱟᱣᱫᱤᱧᱟ ᱟᱨ ᱠᱚ ᱱᱤᱨᱵᱟᱪᱚᱱ ᱠᱟᱣᱫᱤᱧᱟ, ᱡᱤᱛᱟᱹᱣ ᱠᱟᱱᱟᱧ᱾ ᱚᱱᱟᱫᱷᱤᱠᱟᱨ ᱤᱢᱟᱹᱧᱟ ᱥᱟᱹᱨᱤ ᱠᱟᱛᱷᱟ ᱞᱟᱹᱭ ᱞᱟᱹᱜᱤᱫ᱾ ᱤᱧ ᱥᱟᱹᱨᱤ ᱠᱟᱛᱷᱟ ᱞᱟᱹᱭ ᱞᱟᱹᱜᱤᱫ ᱚᱱᱟ ᱵᱤᱫᱷᱟᱱ ᱥᱚᱵᱷᱟ ᱨᱮ ᱪᱟᱞᱟᱣ ᱠᱟᱛᱮ ᱟᱞᱮ ᱥᱚᱯᱚᱛ ᱵᱟᱠᱠᱚ ᱯᱟᱴ ᱦᱟᱛ ᱦᱩᱭ ᱠᱟᱱ ᱛᱟᱞᱮᱭᱟ ᱡᱮ ᱵᱷᱟᱨᱚᱛ ᱵᱚᱨᱥᱚ ᱨᱮ ᱱᱚᱣᱟ ᱟᱭᱤᱱ ᱢᱟᱱᱟᱣ ᱵᱟᱛᱟᱣ ᱦᱩᱭᱩᱜᱼᱟ᱾ ᱛᱮᱦᱮᱧ ᱚᱱᱠᱟᱱᱟᱜ ᱠᱚ ᱟᱞᱮ ᱞᱮ ᱥᱚᱯᱚᱛ ᱵᱟᱠᱠᱚ ᱚᱱᱠᱟᱱᱟᱜ ᱠᱤᱨᱤᱭᱟᱹ ᱞᱮ ᱦᱟᱛ ᱟᱠᱟᱫᱟ᱾ ᱤᱧ ᱫᱚ ᱥᱟᱹᱨᱤ ᱠᱟᱛᱷᱟ ᱫᱚ ᱞᱟᱹᱞᱟᱹᱭ ᱛᱮᱜᱮ ᱦᱩᱭᱩᱜ ᱛᱤᱧᱟᱹ ᱡᱮ ᱱᱚᱣᱟ ᱫᱚ ᱱᱩᱠᱩ ᱠᱚ ᱯᱟᱥ ᱠᱟᱫᱟ, ᱱᱩᱠᱩ ᱫᱚᱠᱚ ᱧᱟᱢ ᱡᱳᱜᱽᱜᱚᱛᱟ ᱦᱚᱲ ᱠᱟᱱᱟ᱾ ᱛᱮᱦᱮᱧ ᱱᱩᱭ ᱥᱚᱨᱠᱟᱨ ᱫᱚ ᱪᱮᱫ ᱚᱱᱠᱟ ᱟᱡ ᱫᱚ ᱚᱸᱰᱮ ᱫᱚ ᱵᱟᱭ ᱠᱤᱨᱤᱭᱟᱹᱣ ᱠᱟᱱᱟ, ᱵᱟᱭ ᱠᱤᱨᱤᱭᱟᱹᱣ ᱠᱟᱱᱟ ᱡᱮ ᱟᱡ ᱫᱚ ᱟᱹᱭᱤᱱ ᱨᱮ ᱵᱟᱭ ᱪᱟᱞᱟᱜᱼᱟ᱾ ᱛᱮᱦᱮᱧ ᱱᱚᱝᱠᱟ ᱜᱮ ᱛᱤᱱᱟᱹᱜ ᱱᱚᱜᱼᱚᱭ ᱧᱮᱞ ᱠᱮᱭᱟ ᱵᱚ ᱟᱵᱚ, ᱛᱮᱦᱮᱧ ᱱᱩᱠᱩ ᱠᱚ ᱡᱮᱞ ᱨᱮᱠᱚ ᱵᱚᱞᱚᱭᱮᱱᱟ, ᱟᱨ ᱠᱚ ᱵᱚᱞᱚᱜᱼᱟ ᱱᱚᱝᱠᱟ ᱛᱮ᱾ ᱛᱮᱦᱮᱧ ᱛᱤᱱᱟᱹᱜ ᱠᱚ ᱢᱮᱱᱫᱟ, ᱛᱮᱦᱮᱧ ᱱᱩᱠᱩ ᱜᱤᱫᱽᱨᱟᱹ ᱠᱚ ᱟᱴᱠᱟᱣᱮᱫ ᱠᱚᱣᱟ, ᱛᱮᱦᱮᱧ ᱱᱩᱠᱩ ᱠᱚ ᱯᱟᱥ ᱠᱟᱜ ᱡᱟᱦᱟᱸᱭ ᱫᱚ ᱴᱮᱴ ᱯᱚᱨᱤᱠᱠᱷᱟ ᱨᱮᱠᱚ ᱯᱟᱥ ᱠᱟᱫᱟ 2014 ᱥᱟᱞ ᱨᱮ, ᱛᱮᱦᱮᱧ ᱱᱩᱠᱩᱣᱟᱜ ᱟᱱᱫᱳᱞᱚᱱ ᱛᱮᱜᱮ ᱛᱮᱦᱮᱧ ᱩᱱᱠᱩ ᱵᱚᱱ ᱧᱮᱞᱮᱫ ᱠᱚᱣᱟ, ᱟᱵᱚ ᱫᱚ ᱠᱟᱨᱟᱜᱟᱨ ᱨᱮ ᱦᱮᱱᱟᱜ ᱠᱚᱣᱟ᱾ ᱥᱩᱫᱷᱩ ᱵᱤᱨᱳᱫᱷᱤ ᱨᱟᱡᱽᱱᱤᱛᱤ, ᱟᱞᱮ ᱫᱚ ᱵᱤᱨᱳᱫᱷᱤ ᱫᱚ ᱵᱟᱝ, ᱟᱡ ᱮ ᱵᱟᱹᱲᱤᱡ ᱫᱟ, ᱵᱟᱹᱲᱤᱡ ᱠᱟᱛᱷᱟ ᱞᱮ ᱞᱟᱹᱭ ᱫᱟ, ᱟᱡ ᱚᱠᱟᱴᱟᱜ ᱵᱷᱩᱞ ᱠᱟᱱᱟ ᱚᱱᱟ ᱜᱮ ᱞᱟᱹᱭ ᱥᱚᱫᱚᱨ ᱮᱫᱟ᱾ ᱟᱞᱮ ᱫᱤᱥᱚᱢ ᱨᱮᱱ ᱦᱚᱲ ᱞᱮ ᱵᱟᱲᱟᱭ ᱦᱚᱪᱚᱭᱮᱫ ᱠᱚᱣᱟ᱾ ᱛᱮᱦᱮᱧ ᱟᱡ ᱪᱮᱫᱟᱜ ᱵᱟᱭ ᱥᱚᱫᱚᱨ ᱮᱫᱟ? ᱛᱮᱦᱮᱧ ᱱᱩᱠᱩ ᱠᱚ ᱯᱟᱥ ᱠᱮᱫᱟ, ᱠᱟᱜᱚᱡᱽ ᱯᱚᱛᱨᱚ ᱪᱮᱫᱟᱜ ᱵᱟᱭ ᱩᱰᱩᱠ ᱮᱫᱟ? ᱮᱠᱟᱞ ᱜᱮ ᱜᱚᱢᱠᱮ, ᱮᱠᱟᱞ ᱜᱮ ᱚᱠᱛᱚ ᱟᱹᱰᱤ ᱠᱷᱟᱴᱚ ᱜᱮᱭᱟ᱾ ᱟᱹᱰᱤ ᱟᱹᱰᱤ ᱟᱭᱢᱟ ᱥᱟᱨᱦᱟᱣ ᱴᱨᱟᱭᱤᱵᱽ ᱴᱤᱵᱷᱤ ᱥᱟᱞᱟᱜ ᱡᱚᱲᱟᱣ ᱞᱟᱹᱜᱤᱫ ᱛᱮ, ᱱᱩᱱᱟᱹᱜ ᱫᱟᱢᱟᱱ ᱚᱠᱛᱚ ᱮᱢ ᱞᱟᱹᱜᱤᱫ ᱛᱮ᱾ ᱟᱵᱚ ᱧᱮᱞ ᱠᱮᱜᱼᱟ ᱵᱚᱱ ᱱᱤᱛᱚᱜ ᱴᱮᱴ ᱪᱟᱹᱠᱨᱤ ᱯᱨᱟᱨᱛᱷᱤ ᱠᱚ ᱡᱟᱦᱟᱸ ᱦᱩᱞᱥᱟᱹᱭ ᱠᱚ ᱥᱚᱫᱚᱨᱮᱫ ᱛᱟᱦᱮᱸᱫ, ᱚᱸᱰᱮ ᱠᱤᱪᱷᱤ ᱜᱟᱱ ᱯᱩᱞᱤᱥ ᱦᱟᱞᱚᱛ ᱠᱚ ᱥᱩᱫᱷᱟᱹᱨ ᱟᱠᱟᱫᱟ᱾ ᱟᱹᱰᱤ ᱟᱭᱢᱟ ᱯᱩᱞᱤᱥ ᱵᱟᱦᱤᱱᱤ ᱜᱷᱚᱴᱚᱱ ᱴᱷᱟᱶ ᱨᱮ ᱥᱮᱴᱮᱨ ᱟᱠᱟᱱᱟ ᱠᱚ᱾ ᱟᱹᱰᱤ ᱟᱭᱢᱟ ᱪᱟᱹᱠᱨᱤ ᱯᱨᱟᱨᱛᱷᱤ ᱠᱚ ᱱᱤᱛᱚᱜ ᱟᱴᱚᱠ ᱠᱟᱛᱮ ᱯᱨᱤᱡᱚᱱ ᱵᱷᱮᱱ ᱨᱮᱠᱚ ᱨᱟᱠᱟᱵ ᱟᱠᱟᱫ ᱠᱚᱣᱟ᱾ ᱦᱟᱞᱚᱛ ᱠᱤᱪᱷᱤ ᱜᱟᱱ ᱥᱩᱫᱷᱟᱹᱨ ᱟᱠᱟᱱᱟ ᱟᱨ ᱜᱟᱹᱰᱤ ᱠᱚᱦᱚᱸ ᱡᱟᱦᱟᱸ ᱡᱮᱢ ᱞᱮᱱ ᱛᱟᱦᱮᱱᱟ, ᱚᱱᱟ ᱠᱚ ᱜᱟᱹᱰᱤ ᱦᱚᱸ ᱠᱤᱱᱛᱩ ᱱᱤᱛᱚᱜ ᱪᱟᱞᱟᱣ ᱮᱛᱚᱦᱚᱵ ᱟᱠᱟᱱᱟ᱾